ᱟᱵᱚ ᱰᱤᱥᱠᱳ ᱞᱟᱜᱽᱬᱮ ᱫᱚ ᱚᱠᱟ ᱡᱚᱦᱚᱜ ᱵᱚᱱ ᱮᱱᱮᱡᱟ? ᱥᱟᱱᱛᱟᱲ ᱥᱚᱢᱟᱡᱽ ᱨᱮ ᱚᱠᱟ ᱡᱚᱦᱚᱜ? ᱰᱤᱥᱠᱳ ᱞᱟᱜᱽᱬᱮ ᱫᱚ ᱵᱟᱯᱞᱟ ᱠᱚᱨᱮ ᱟᱨ ᱵᱤᱵᱷᱤᱱᱱᱚ ᱟᱵᱚᱣᱟᱜ ᱡᱟᱦᱟᱸ ᱥᱟᱱᱛᱟᱲᱟᱜ ᱠᱟᱞᱪᱟᱨᱟᱞ ᱯᱨᱳᱜᱨᱟᱢ ᱠᱚᱨᱮ, ᱪᱤ ᱨᱟᱹᱥᱠᱟᱹ ᱡᱚᱝ ᱵᱟᱠᱷᱨᱟ, ᱪᱤ ᱦᱚᱸ ᱡᱟᱦᱟᱸ ᱚᱱᱟ ᱵᱟᱠᱷᱨᱟ ᱨᱮ ᱟᱹᱞᱤᱧ ᱢᱟ᱾ ᱱᱚᱣᱟ ᱰᱤᱥᱠᱳ ᱞᱟᱜᱽᱬᱮ ᱯᱚᱨᱚᱢᱯᱚᱨᱟ, ᱢᱟᱱᱮ ᱟᱵᱚ ᱡᱟᱦᱟᱸ ᱵᱤᱱ ᱞᱟᱹᱭ ᱠᱮᱫ ᱵᱟᱯᱞᱟ ᱠᱚᱨᱮ ᱪᱮ ᱮᱴᱟᱜ ᱨᱟᱹᱥᱠᱟᱹ ᱡᱚᱝ ᱠᱚᱨᱮ, ᱱᱚᱣᱟ ᱫᱚ ᱠᱮᱣᱡᱷᱚᱨ ᱥᱚᱫᱚᱨ ᱪᱚᱴ ᱨᱮᱜᱮ ᱪᱮ ᱜᱚᱴᱟ ᱡᱤᱞᱟ ᱪᱮ ᱜᱚᱴᱟ ᱯᱩᱨᱟᱹ ᱚᱞ ᱤᱱᱰᱤᱭᱟ, ᱚᱞ ᱤᱱᱰᱤᱭᱟ ᱰᱤᱥᱠᱳ ᱞᱟᱜᱽᱬᱮ ᱫᱚ ᱯᱟᱞᱮᱫ ᱟᱹᱞᱤᱧ ᱞᱤᱧ ᱵᱷᱟᱹᱵᱤᱛᱮᱜᱼᱟ, ᱚᱞ ᱤᱱᱰᱤᱭᱟ ᱨᱮ ᱰᱤᱥᱠᱳ ᱞᱟᱜᱽᱬᱮ ᱫᱚᱠᱚ ᱮᱱᱮᱡ ᱠᱟᱱᱟ ᱯᱟᱞᱮ ᱫᱚ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱢᱤᱱᱟᱹᱧᱟ ᱳᱰᱤᱥᱟ ᱯᱚᱱᱚᱛ ᱠᱮᱱᱡᱷᱚᱨ᱾ ᱠᱮᱱᱡᱷᱚᱨ ᱨᱮᱭᱟᱜ ᱱᱚᱣᱟ ᱫᱚ ᱦᱩᱭᱩᱜ ᱠᱟᱱᱟ ᱠᱟᱲᱤᱯᱚᱲᱤᱭᱟ᱾ ᱡᱟᱣ ᱥᱮᱨᱢᱟ ᱜᱮ ᱱᱚᱣᱟ ᱴᱷᱟᱶ ᱨᱮ ᱵᱟᱦᱩᱰᱟ ᱫᱚᱥᱟᱨ ᱦᱤᱞᱳᱜ ᱱᱚᱰᱮ ᱥᱟᱱᱛᱟᱲ ᱰᱮᱱᱥ ᱠᱟᱹᱢᱤ ᱦᱚᱨᱟ ᱦᱩᱭᱩᱜᱼᱟ᱾ ᱱᱮᱥ ᱦᱚᱸ 2022 ᱥᱟᱞ ᱨᱮ ᱦᱚᱞᱟ ᱧᱤᱫᱟᱹ ᱠᱷᱚᱱ ᱢᱤᱫ ᱧᱤᱫᱟᱹ ᱱᱚᱰᱮ ᱟᱭᱢᱟ ᱜᱚᱴᱟ ᱴᱷᱟᱶ ᱠᱷᱚᱱ ᱥᱤᱱᱤᱭᱚᱨ ᱟᱨ ᱡᱩᱱᱤᱭᱚᱨ ᱵᱟᱨᱭᱟ ᱫᱷᱟᱯ ᱨᱮ ᱱᱚᱰᱮ ᱰᱮᱱᱥ ᱦᱮᱯᱨᱟᱣ ᱦᱩᱭᱮᱱᱟ᱾ ᱟᱨ ᱜᱚᱴᱟ ᱧᱤᱫᱟᱹ ᱰᱮᱱᱥ ᱛᱮ ᱱᱚᱰᱮ ᱠᱚ ᱞᱩᱰᱩ ᱯᱩᱸᱰᱩ ᱠᱮᱜᱼᱟ᱾ ᱥᱟᱶ ᱥᱟᱶᱛᱮ ᱟᱭᱢᱟ ᱧᱮᱧᱮᱞᱤᱭᱟᱹ ᱦᱚᱲ ᱱᱚᱰᱮ ᱠᱚ ᱥᱮᱴᱮᱨ ᱠᱚ ᱛᱟᱦᱮᱸ ᱠᱟᱱᱟ᱾ ᱛᱚᱵᱮ ᱥᱟᱱᱛᱟᱲ ᱰᱮᱱᱥ ᱥᱟᱶ ᱥᱟᱶᱛᱮ ᱱᱚᱣᱟ ᱜᱟᱶᱛᱟ ᱯᱟᱥᱴᱟ ᱠᱷᱚᱱ ᱱᱚᱰᱮ ᱛᱮᱦᱮᱧᱚᱜ ᱰᱤᱥᱠᱳ ᱞᱟᱜᱽᱬᱮ ᱠᱚ ᱠᱟᱹᱢᱤ ᱦᱚᱨᱟ ᱠᱚ ᱫᱚᱦᱚ ᱟᱠᱟᱫᱼᱟ᱾ ᱰᱤᱥᱠᱳ ᱞᱟᱜᱽᱬᱮ ᱠᱟᱹᱢᱤ ᱦᱚᱨᱟ ᱪᱮᱫᱟᱜ ᱠᱚ ᱫᱚᱦᱚ ᱟᱠᱟᱫᱼᱟ, ᱚᱱᱟ ᱦᱚᱸ ᱱᱩᱠᱩ ᱜᱟᱶᱛᱟ ᱥᱟᱞᱟᱜ ᱵᱚ ᱠᱩᱯᱩᱞᱤᱭᱟ᱾ ᱪᱮᱫ ᱫᱤᱥᱟᱹ ᱩᱫᱩᱜ ᱫᱚᱦᱚ ᱠᱟᱛᱮ ᱱᱚᱰᱮ ᱛᱮᱦᱮᱧ ᱰᱤᱥᱠᱳ ᱞᱟᱜᱽᱬᱮ ᱠᱚ ᱫᱚᱦᱚ ᱟᱠᱟᱫᱼᱟ, ᱚᱱᱟ ᱦᱚᱸ ᱟᱠᱚ ᱥᱟᱞᱟᱜ ᱵᱚ ᱨᱚᱯᱚᱲᱟ᱾ ᱪᱚᱞᱚ ᱛᱚᱵᱮ ᱩᱱᱠᱩ ᱥᱟᱞᱟᱜ ᱜᱮᱵᱚ ᱠᱩᱯᱩᱞᱤ ᱨᱚᱯᱚᱲᱟ᱾ ᱛᱮᱦᱮᱧᱟᱜ ᱱᱚᱣᱟ ᱠᱟᱲᱤᱯᱟᱲᱤᱭᱟ ᱠᱷᱚᱱ ᱠᱮᱢᱨᱟᱢᱮᱱ ᱵᱩᱵᱩᱱ ᱦᱮᱢᱵᱨᱚᱢ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾ ᱟᱹᱞᱤᱧ ᱫᱚ ᱦᱩᱭᱩᱜ ᱠᱟᱱᱟᱞᱤᱧ All India Santal Cultural Association secretary. ᱟᱨ ᱧᱩᱛᱩᱢ ᱛᱟᱵᱤᱱ? ᱥᱩᱱᱟᱨᱟᱢ ᱢᱩᱨᱢᱩ᱾ ᱟᱨ ᱟᱹᱛᱩ ᱫᱚ? ᱫᱷᱚᱵᱟᱰᱤ᱾ ᱟᱪᱪᱷᱟ, ᱱᱚᱜᱼᱚᱭ ᱡᱮ ᱱᱚᱣᱟ ᱯᱨᱳᱜᱨᱟᱢ ᱛᱮᱦᱮᱧ ᱦᱩᱭᱩᱜ ᱠᱟᱱᱟ, ᱱᱚᱣᱟ ᱡᱮ ᱰᱟᱱᱥ, ᱢᱚᱰᱟᱨᱱ ᱰᱟᱱᱥ ᱫᱷᱟᱢᱟᱠᱟ, ᱦᱮᱸ᱾ ᱱᱚᱣᱟ ᱨᱮᱱᱟᱜ ᱪᱮᱫ ᱞᱮᱠᱟ ᱯᱨᱳᱜᱨᱟᱢ ᱯᱮ ᱥᱟᱯᱲᱟᱣ ᱮᱫᱟ? ᱥᱟᱯᱲᱟᱣ ᱫᱚ ᱟᱞᱮ ᱦᱩᱫᱤᱥ ᱛᱟᱦᱮᱸ ᱠᱟᱱᱟ, ᱢᱟᱲᱟᱝ ᱫᱚ 15 ᱵᱚᱨᱥᱚ ᱦᱩᱭᱱᱟ ᱯᱨᱳᱜᱨᱟᱢ᱾ ᱟᱪᱪᱷᱟ᱾ ᱮᱦᱚᱵ ᱫᱚ ᱟᱵᱚ ᱥᱩᱱᱟ ᱵᱮᱥᱚ ᱦᱤᱞᱳᱜ ᱫᱚᱠᱚ ᱢᱮᱱᱟ ᱥᱟᱱᱛᱟᱲ ᱨᱟᱛ ᱠᱚ ᱢᱮᱱᱮᱫ ᱛᱟᱦᱮᱸᱫ ᱢᱟᱲᱟᱝ ᱫᱚ᱾ ᱥᱟᱱᱛᱟᱲ ᱠᱚ ᱦᱤᱡᱩᱜ ᱠᱟᱱ ᱛᱟᱦᱮᱸᱫ, ᱜᱟᱹᱰᱤ ᱢᱚᱴᱚᱨ ᱵᱟᱭ ᱛᱟᱦᱮᱸ ᱠᱟᱱ ᱛᱟᱦᱮᱸᱫ᱾ ᱟᱫᱚ ᱦᱟᱱᱟ ᱮᱴᱟᱜ ᱵᱟᱨᱮᱱᱰᱟ ᱠᱚᱨᱮ ᱠᱚ ᱜᱤᱛᱤᱡ ᱵᱟᱲᱟᱜ ᱟᱠᱚ᱾ ᱟᱫᱚ ᱩᱱᱠᱩ ᱪᱮᱫᱟᱜ ᱢᱤᱫᱴᱮᱡ ᱡᱟᱭᱜᱟ ᱵᱚ ᱫᱚᱦᱚ ᱠᱚᱣᱟ, ᱢᱤᱫᱴᱮᱡ ᱧᱤᱫᱟᱹ ᱠᱚ ᱫᱚᱦᱚ ᱠᱚᱣᱟ ᱟᱨ ᱥᱮᱛᱟᱜ ᱵᱚ ᱚᱲᱟᱜ ᱵᱚ ᱵᱷᱮᱡᱟ ᱠᱚᱣᱟ, ᱚᱱᱟ ᱩᱫᱽᱫᱮᱥ ᱛᱮ ᱱᱚᱣᱟ ᱯᱨᱳᱜᱨᱟᱢ ᱫᱚ ᱮᱦᱚᱵ ᱟᱠᱟᱱᱟ᱾ ᱛᱤᱥ ᱠᱷᱚᱱᱟᱜ ᱮᱦᱚᱵ ᱟᱠᱟᱱᱟ? ᱚᱱᱟ ᱦᱩᱭᱱᱟ 15 ᱵᱚᱪᱷᱚᱨ ᱦᱩᱭ ᱠᱟᱱᱟ᱾ ᱟᱪᱪᱷᱟ, ᱱᱚᱰᱮ ᱡᱚ ᱥᱩᱱᱟ ᱵᱮᱥᱚ ᱨᱮ ᱥᱟᱱᱛᱟᱲ ᱠᱚ ᱦᱤᱡᱩᱜ ᱠᱟᱱᱟ ᱟᱹᱰᱤ ᱥᱚᱠᱛᱚ, ᱟᱭᱢᱟ ᱜᱮ? ᱦᱚᱸ, ᱟᱭᱢᱟ ᱜᱮ᱾ ᱢᱟᱱᱮ ᱩᱱᱠᱩ ᱜᱮ ᱱᱚᱰᱮ ᱧᱤᱫᱟᱹ ᱯᱮ ᱟᱸᱜᱟᱭᱮᱫ ᱠᱚᱣᱟ? ᱟᱸᱜᱟᱭᱮᱫ ᱠᱚᱣᱟᱞᱮ, ᱦᱳᱭ᱾ ᱟᱞᱮ ᱩᱫᱽᱫᱮᱥ ᱫᱚ ᱱᱩᱠᱩ ᱢᱤᱫᱴᱤᱡ ᱡᱟᱭᱜᱟ ᱨᱮᱠᱚ ᱛᱟᱦᱮᱱ ᱢᱟ, ᱦᱟᱱᱛᱮ ᱱᱟᱛᱮ ᱟᱞᱚ ᱠᱚ ᱤᱭᱟᱹᱜ ᱢᱟ, ᱢᱤᱫᱴᱤᱡ ᱡᱟᱭᱜᱟ ᱨᱮᱠᱚ ᱛᱟᱦᱮᱱ ᱢᱟ ᱟᱨ ᱥᱮᱛᱟᱜ ᱠᱚ ᱨᱩᱣᱟᱹᱲ ᱢᱟ ᱚᱲᱟᱜ ᱛᱮ᱾ ᱦᱮᱸ, ᱦᱮᱸ᱾ ᱟᱪᱪᱷᱟ, ᱩᱱᱠᱩ ᱜᱮ ᱱᱟᱦᱟᱜ ᱱᱚᱰᱮ ᱧᱤᱫᱟᱹ ᱵᱚ ᱟᱸᱜᱟᱭᱮᱫ ᱠᱚᱣᱟ, ᱱᱟᱦᱟᱜ ᱨᱟᱹᱥᱠᱟᱹ ᱠᱟᱛᱮ ᱟᱨ ᱦᱳᱭ, ᱦᱳᱭ, ᱦᱳᱭ᱾ ᱥᱮᱛᱟᱜ ᱠᱚ ᱨᱩᱣᱟᱹᱲ ᱢᱟ᱾ ᱦᱳᱭ᱾ ᱱᱚᱣᱟ ᱩᱫᱽᱫᱮᱥᱥᱚ ᱛᱮᱜᱮ ᱱᱚᱣᱟ ᱫᱚ ᱪᱟᱹᱞᱩ ᱟᱠᱟᱱᱟ, ᱦᱳᱭ᱾ ᱟᱹᱞᱤᱧᱟᱜ ᱩᱯᱨᱩᱢ ᱫᱚ ᱥᱤᱵᱚ ᱢᱩᱨᱢᱩ, ᱟᱹᱛᱩ ᱫᱚ ᱫᱷᱚᱵᱟᱰᱤ᱾ ᱟᱨ ᱢᱚᱰᱟᱨᱱ ᱰᱮᱱᱥ ᱫᱚ ᱢᱤᱫᱴᱤᱡ ᱦᱚᱲ ᱠᱚᱣᱟᱜ ᱮᱱᱴᱟᱨᱴᱮᱱ ᱵᱟᱠᱷᱨᱟ, ᱠᱤᱱᱛᱩ ᱰᱤᱥᱠᱳ ᱞᱟᱜᱽᱬᱮ ᱫᱚ ᱟᱵᱚᱣᱟᱜ ᱯᱚᱨᱚᱢᱯᱚᱨᱟ ᱨᱮ ᱢᱮᱱᱟᱜᱼᱟ, ᱟᱨ ᱟᱵᱚᱣᱟᱜ ᱥᱚᱝᱥᱠᱨᱤᱛᱤ ᱨᱮ ᱢᱮᱱᱟᱜᱼᱟ᱾ ᱟᱵᱚ ᱡᱟᱹᱛᱤ ᱵᱷᱤᱛᱤᱨ ᱨᱮ ᱛᱟᱵᱚ, ᱦᱳᱭ, ᱤᱭᱟᱹ ᱨᱮ ᱢᱮᱱᱟᱜᱼᱟ᱾ ᱟᱵᱚ ᱰᱤᱥᱠᱳ ᱞᱟᱜᱽᱬᱮ ᱫᱚ ᱚᱠᱟ ᱡᱚᱦᱚᱜ ᱵᱚᱱ ᱮᱱᱮᱡᱟ? ᱥᱟᱱᱛᱟᱲ ᱥᱚᱢᱟᱡᱽ ᱨᱮ ᱚᱠᱟ ᱡᱚᱦᱚᱜ? ᱰᱤᱥᱠᱳ ᱞᱟᱜᱽᱬᱮ ᱫᱚ ᱵᱟᱯᱞᱟ ᱠᱚᱨᱮ ᱟᱨ ᱵᱤᱵᱷᱤᱱᱱᱚ ᱟᱵᱚᱣᱟᱜ ᱡᱟᱦᱟᱸ ᱥᱟᱱᱛᱟᱲᱟᱜ ᱠᱟᱞᱪᱟᱨᱟᱞ ᱯᱨᱳᱜᱨᱟᱢ ᱠᱚᱨᱮ, ᱪᱤ ᱨᱟᱹᱥᱠᱟᱹ ᱡᱚᱝ ᱵᱟᱠᱷᱨᱟ, ᱪᱤ ᱦᱚᱸ ᱡᱟᱦᱟᱸ ᱚᱱᱟ ᱵᱟᱠᱷᱨᱟ ᱨᱮ᱾ ᱱᱚᱣᱟ ᱰᱮᱱᱥ, ᱥᱟᱱᱛᱟᱲ ᱰᱮᱱᱥ 2022 ᱥᱟᱞ ᱨᱮ ᱯᱩᱭᱞᱩ ᱥᱤᱨᱯᱟᱹ ᱠᱤᱱ ᱦᱟᱢᱮᱴ ᱟᱠᱟᱫ ᱥᱤᱱᱤᱭᱚᱨ ᱫᱷᱟᱯ ᱨᱮ ᱥᱩᱯᱟᱨ ᱡᱳᱰᱤ ᱩᱫᱽᱲᱟ, ᱥᱟᱶᱛᱮ ᱥᱮᱠᱮᱱᱰ ᱯᱨᱟᱭᱤᱡᱽ ᱠᱤᱱ ᱦᱟᱢᱮᱴ ᱟᱠᱟᱫᱼᱟ ᱨᱟᱩᱨᱠᱮᱞᱟ ᱰᱮᱱᱥ ᱜᱨᱩᱯ, ᱤᱱᱟᱹ ᱥᱟᱶᱛᱮ ᱛᱷᱟᱨᱰ ᱯᱨᱟᱭᱤᱡᱽ ᱠᱤᱱ ᱦᱟᱢᱮᱴ ᱟᱠᱟᱫᱼᱟ ᱟᱠᱟᱥ ᱰᱮᱱᱥ ᱜᱨᱩᱯ᱾ ᱡᱩᱱᱤᱭᱚᱨ ᱫᱷᱟᱯ ᱨᱮᱠᱤᱱ ᱦᱟᱢᱮᱴ ᱟᱠᱟᱫᱼᱟ ᱚᱱᱩᱥᱠᱟ ᱨᱟᱱᱤ ᱥᱚᱨᱢᱟ ᱯᱩᱭᱞᱩ ᱥᱤᱨᱯᱟᱹ ᱟᱨ ᱫᱚᱥᱟᱨ ᱥᱤᱨᱯᱟᱹ ᱠᱤᱱ ᱦᱟᱢᱮᱴ ᱟᱠᱟᱫᱼᱟ ᱛᱟᱨᱟᱢᱚᱬᱤ ᱢᱟᱹᱡᱷᱤ᱾ ᱟᱹᱞᱤᱧᱟᱜ ᱧᱩᱛᱩᱢ ᱫᱚ ᱫᱮᱵᱮᱱᱫᱨᱚ ᱦᱟᱸᱥᱫᱟ ᱟᱨ ᱟᱹᱛᱩ ᱛᱟᱹᱞᱤᱧ ᱫᱚ ᱡᱟᱢᱰᱤᱦᱟᱹ, ᱩᱫᱽᱲᱟᱹ ᱵᱞᱚᱠ᱾ ᱟᱨ ᱱᱩᱠᱤᱱ ᱢᱟᱹᱭ ᱜᱤᱫᱽᱨᱟᱹ ᱛᱟᱹᱠᱤᱱᱟᱜ ᱫᱚ ᱢᱚᱱᱳ ᱢᱩᱨᱢᱩ᱾ ᱡᱟᱦᱟᱸ ᱩᱫᱽᱲᱟᱹ ᱠᱷᱚᱱ ᱞᱤᱧ ᱦᱮᱡ ᱮᱱᱟ, ᱱᱚᱰᱮ ᱠᱚᱢᱯᱤᱴᱤᱥᱚᱱ ᱨᱮ ᱵᱷᱟᱜᱽ ᱞᱤᱧ ᱤᱫᱤ ᱠᱮᱜᱼᱟ᱾ ᱟᱨ ᱟᱹᱰᱤᱜᱟᱱ ᱠᱚ ᱦᱮᱡ ᱞᱮᱱᱟ, ᱴᱟᱴᱟ ᱠᱚᱨᱮ, ᱡᱟᱢᱥᱮᱫᱽᱯᱩᱨ ᱠᱚᱨᱮ, ᱟᱨ ᱤᱱᱟᱹ ᱠᱚᱨᱮ ᱠᱷᱚᱱ ᱠᱚ ᱦᱮᱡ ᱞᱮᱱᱟ᱾ ᱮᱱᱠᱷᱟᱱ ᱡᱟᱦᱳ ᱛᱮᱦᱮᱧ ᱯᱩᱭᱞᱩ ᱥᱤᱨᱯᱟᱹ ᱞᱮᱠᱟᱞᱤᱧ ᱫᱟᱲᱮ ᱠᱟᱱᱟ, ᱠᱷᱩᱵ ᱨᱟᱹᱥᱠᱟᱹ ᱞᱤᱧ ᱵᱩᱡᱷᱟᱹᱣᱮᱫᱼᱟ᱾ ᱱᱚᱣᱟ ᱫᱚ ᱱᱚᱰᱮ ᱯᱩᱭᱞᱩ ᱯᱟᱨᱴᱤᱥᱤᱯᱮᱴ ᱪᱮ ᱱᱚᱣᱟ ᱢᱟᱲᱟᱝ ᱵᱤᱱ ᱦᱮᱡ ᱞᱮᱱᱟ? ᱯᱩᱭᱞᱩ ᱫᱚ 2014 ᱨᱮᱞᱤᱧ ᱦᱮᱡᱼᱟ᱾ ᱮᱱᱠᱷᱟᱱ 2014 ᱨᱮ ᱦᱮᱡ ᱠᱟᱛᱮ ᱨᱟᱱᱟᱨᱥ ᱟᱯ ᱞᱮᱱᱟᱞᱤᱧ ᱟᱨ ᱨᱟᱩᱨᱠᱮᱞᱟ ᱪᱟᱢᱯᱤᱭᱚᱱ ᱞᱮᱱᱟ᱾ ᱛᱚ ᱤᱱᱟᱹ ᱯᱚᱨᱮ ᱢᱟ ᱵᱟᱝᱞᱤᱧ ᱦᱮᱡ ᱞᱮᱱᱟ, ᱛᱟᱞᱟᱨᱮ ᱞᱚᱠᱰᱟᱣᱩᱱ ᱦᱩᱭᱱᱟ, 2-3 ᱥᱮᱨᱢᱟ ᱵᱚᱱᱫ ᱮᱱᱟ᱾ ᱟᱨ ᱱᱤᱭᱟᱹ ᱥᱮᱨᱢᱟ ᱫᱚ ᱡᱟᱦᱳ ᱱᱮᱣᱛᱟ ᱜᱤᱨᱟᱹ ᱧᱟᱢ ᱠᱟᱛᱮ ᱞᱤᱧ ᱦᱮᱡ ᱮᱱᱟ ᱟᱨ ᱵᱷᱟᱹᱜᱤ ᱞᱮᱠᱟ ᱥᱟᱯᱲᱟᱣ ᱠᱟᱛᱮ ᱜᱮᱞᱤᱧ ᱦᱮᱡ ᱞᱮᱱᱟ᱾ ᱡᱟᱦᱳ ᱞᱤᱧ ᱡᱤᱛᱠᱟᱹᱨ ᱟᱠᱟᱱᱟ, ᱠᱷᱩᱵ ᱨᱟᱹᱥᱠᱟᱹ ᱞᱤᱧ ᱵᱩᱡᱷᱟᱹᱣᱮᱫᱼᱟ ᱢᱚᱱᱮ ᱨᱮ᱾ ଅନୁଷ୍କା ରାନୀ ସୋରେନ। ଆଜି ଫାର୍ଷ୍ଟ ପ୍ରାଇଜ୍ ପାଇଲ, କେମିତି ଲାଗୁଛି? ଭଲ। ଭଲ? ହଁ। ନାଚ କିଏ ଶିଖେଇଥିଲେ? ଦିଦି। ଦିଦିଙ୍କ ନାଁ କ'ଣ? ଅର୍ଚ୍ଚିତା ରାନୀ ସୋରେନ। ଏଇଠୁ ଫାର୍ଷ୍ଟ ପ୍ରାଇଜ୍ ନେଲ ନା ଆଉ ଆଗରୁ କୋଉଠୁ ପ୍ରାଇଜ୍ ନେଇଛ? ନାଇଁ, ଏଇଠୁ ହିଁ ଫାର୍ଷ୍ଟ। କେତେ ଦିନ ଶିଖିଥିଲ ନାଚ? 5 ଦିନ। 5 ଦିନରେ ଫାର୍ଷ୍ଟ ପ୍ରାଇଜ୍ ହେଇଗଲା? ହଁ। ᱤᱧᱟᱹᱜ ᱧᱩᱛᱩᱢ ᱫᱚ ᱥᱩᱢᱤᱛᱨᱟ ᱢᱟᱨᱰᱤ, ᱟᱹᱛᱩ ᱛᱟᱹᱞᱤᱧ ᱨᱟᱡᱽᱵᱚᱱ᱾ ᱛᱚ ᱱᱚᱣᱟ ᱡᱮ ᱨᱟᱛᱷᱚ ᱡᱟᱛᱨᱟ ᱥᱚᱵᱩ ᱵᱚᱨᱥᱚ ᱡᱮ ᱦᱩᱭᱩᱜ ᱠᱟᱱᱟ, ᱛᱚ ᱦᱚᱞᱟ ᱟᱞᱮ ᱞᱮ ᱦᱮᱡ ᱟᱠᱟᱱᱟ 5ᱴᱟ ᱨᱮ᱾ ᱛᱚ ᱦᱟᱸᱰᱮ ᱨᱚᱛᱷᱚ ᱡᱟᱛᱨᱟ ᱧᱮᱞ ᱥᱟᱹᱛ ᱠᱟᱛᱮ ᱛᱟᱨᱯᱚᱨᱮ ᱚᱱᱟ ᱡᱮ DSD ᱦᱩᱭᱩᱜ ᱠᱟᱱᱟ, ᱛᱚ ᱚᱱᱟ ᱵᱟᱠᱷᱨᱟ ᱱᱚᱰᱮ ᱛᱮᱦᱮᱧ ᱜᱚᱴᱟ ᱧᱤᱫᱟᱹ ᱢᱮᱱᱟᱜ ᱞᱮᱭᱟ᱾ ᱛᱚ ᱡᱮᱦᱮᱛᱩ 2 ᱵᱚᱨᱥᱚ ᱵᱚᱱᱫ ᱞᱮᱱᱟ, ᱚᱱᱟ ᱢᱟᱲᱟᱝ ᱛᱮᱦᱚᱸ ᱟᱹᱰᱤ ᱨᱟᱹᱥᱠᱟᱹ ᱵᱩᱡᱷᱟᱹᱜ ᱠᱟᱱ ᱛᱟᱦᱮᱸᱫ, ᱟᱨ ᱱᱤᱛᱚᱜ ᱡᱮᱦᱮᱛᱩ ᱚᱱᱟ ᱯᱚᱨᱮ ᱱᱚᱰᱮ ᱵᱩᱡᱷᱟᱹᱜ ᱠᱟᱱᱟ ᱡᱮ ᱢᱟᱲᱟᱝ ᱡᱟᱦᱟᱸ ᱵᱚᱨᱥᱚ ᱢᱟᱱᱮ ᱠᱚ ᱠᱚᱨᱟᱣᱮᱫ ᱛᱟᱦᱮᱸᱫ, ᱡᱟᱦᱟᱸ ᱛᱤᱱᱟᱹᱜ ᱠᱚ ᱵᱷᱤᱲᱚᱜ ᱠᱟᱱ ᱛᱟᱦᱮᱸᱫ, ᱠᱤᱱᱛᱩ ᱱᱚᱰᱮ ᱧᱮᱞᱚᱜ ᱠᱟᱱᱟ 2 ᱵᱚᱨᱥᱚ ᱵᱷᱤᱛᱨᱤ ᱨᱮ ᱟᱹᱰᱤ ᱠᱚ ᱵᱷᱤᱲᱚᱜ ᱠᱟᱱᱟ ᱟᱨ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱨ ᱟᱹᱰᱤ ᱨᱟᱹᱥᱠᱟᱹ ᱵᱩᱡᱷᱟᱹᱜ ᱠᱟᱱᱟ ᱦᱚᱸ ᱛᱮᱦᱮᱧ ᱱᱤᱛᱚᱜ ᱫᱷᱟᱹᱨᱤᱡ ᱡᱚᱛᱚ ᱦᱚᱲ ᱚᱠᱚᱭ ᱦᱚᱸ ᱱᱚᱣᱟ ᱨᱟᱹᱥᱠᱟᱹ ᱡᱟᱦᱟᱸ ᱞᱮᱠᱟ ᱵᱩᱡᱷᱟᱹᱜ ᱠᱟᱱᱟ, ᱚᱠᱚᱭ ᱦᱚᱸ ᱚᱲᱟᱜ ᱛᱮᱜᱮ ᱵᱟᱠᱚ ᱥᱮᱱ ᱟᱠᱟᱱᱟ᱾ ᱛᱚ ᱤᱧᱟᱹᱜ ᱠᱩᱥᱤ ᱡᱟᱦᱟᱸ ᱤᱧᱤᱧ ᱚᱱᱩᱵᱷᱚᱵ ᱠᱮᱜᱼᱟ, ᱛᱚ ᱡᱟᱦᱟᱸ ᱛᱤᱱᱟᱹᱜ ᱵᱚᱨᱥᱚ ᱜᱤᱧ, ᱡᱚᱛᱚ ᱵᱚᱨᱥᱚᱧ ᱦᱮᱡ ᱟᱠᱟᱱᱟ, ᱛᱚ ᱱᱚᱣᱟ ᱵᱚᱨᱥᱚ ᱡᱟᱦᱟᱸᱧ ᱦᱮᱡ ᱟᱠᱟᱱᱟ, ᱛᱚ ᱟᱹᱰᱤ ᱨᱟᱹᱥᱠᱟᱹᱧ ᱵᱩᱡᱷᱟᱹᱣᱟ᱾ ᱤᱧᱟᱹᱜ ᱧᱩᱛᱩᱢ ᱫᱚ ᱥᱚᱨᱱᱚᱞᱚᱠᱥᱢᱤ ᱢᱟᱹᱡᱷᱤ ᱟᱨ ᱟᱹᱞᱤᱧ ᱫᱚ ᱫᱷᱚᱣᱟᱰᱤ ᱟᱹᱛᱩ ᱨᱤᱱᱤᱡ ᱠᱟᱱᱟᱞᱤᱧ᱾ ᱛᱚ ᱱᱚᱣᱟ DSD programme ᱢᱟᱱᱮ ᱥᱤᱡᱤᱱ 15 ᱟᱜ ᱪᱟᱹᱞᱩ ᱟᱠᱟᱱᱟ᱾ ᱢᱚᱡᱽ ᱨᱮ ᱞᱚᱠᱰᱟᱣᱩᱱ 2 ᱵᱚᱨᱥᱚ ᱦᱩᱭᱱᱟ, ᱛᱚ ᱵᱟᱭ ᱦᱩᱭ ᱞᱮᱱᱟ, ᱛᱚ ᱟᱹᱰᱤ ᱟᱹᱲᱤᱥ ᱞᱮᱱᱟᱞᱮ᱾ ᱟᱨ ᱢᱤᱫ ᱫᱷᱟᱣ ᱥᱴᱟᱨᱴ ᱟᱠᱟᱱᱟ, ᱛᱚ ᱠᱟᱹᱴᱤᱡ ᱠᱩᱥᱤ ᱵᱩᱡᱷᱟᱹᱜ ᱠᱟᱱᱟ᱾ ᱟᱨ ᱵᱷᱟᱹᱵᱤᱛᱮᱜᱼᱟ ᱞᱮ ᱟᱨᱦᱚᱸ ᱦᱩᱭᱩᱜ ᱢᱟ ᱢᱮᱱᱛᱮ ᱢᱟᱲᱟᱝ ᱥᱮᱫ, ᱢᱟᱲᱟᱝ ᱥᱮᱨᱢᱟ ᱥᱮᱫ, ᱛᱚ ᱚᱱᱟ ᱜᱮ ᱵᱷᱟᱹᱵᱤᱛᱮᱜᱼᱟ ᱞᱮ ᱫᱚ᱾